ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱴᱮᱞᱮᱱᱴ ᱥᱮᱸᱫᱽᱨᱟ ᱩᱰᱩᱝ ᱠᱟᱛᱮ ᱡᱚᱛᱚᱱ ᱡᱚᱜᱟᱣ ᱦᱚᱸ ᱥᱟᱶᱛᱟ ᱢᱟᱹᱱᱢᱤᱭᱟᱜ ᱠᱟᱹᱢᱤ ᱠᱟᱱᱟ᱾ ᱢᱮᱫᱽᱱᱤᱯᱩᱨ ᱨᱮᱱᱟᱜ ᱥᱟᱞᱵᱚᱱᱤ ᱨᱮ ᱢᱚᱦᱚᱞᱟᱜ ᱫᱟᱢᱟᱱᱟᱱ ᱜᱟᱞᱢᱟᱨᱟᱣ ᱟᱠᱷᱲᱟ ᱦᱩᱭᱱᱟ᱾ ᱱᱟᱞᱟ ᱵᱮᱱᱟᱣ ᱤᱫᱤ ᱠᱟᱛᱮ ᱟᱛᱳ ᱦᱚᱲ, ᱜᱟᱶᱛᱟ, ᱯᱩᱞᱤᱥ ᱯᱨᱚᱥᱟᱥᱚᱱᱟᱜ ᱜᱟᱞᱢᱟᱨᱟᱣ ᱦᱩᱭᱱᱟ ᱯᱚᱥᱪᱤᱢ ᱵᱚᱨᱫᱷᱚᱢᱟᱱ ᱨᱮ᱾ ᱰᱟᱠᱛᱟᱨ ᱫᱷᱤᱨᱮᱱᱫᱨᱚᱱᱟᱛᱷ ᱢᱩᱨᱢᱩ ᱫᱚ ᱵᱟᱝ ᱨᱩᱣᱟᱹᱲ ᱫᱤᱥᱚᱢᱮ ᱥᱮᱴᱮᱨᱮᱱᱟ᱾ ᱥᱤᱧ ᱪᱟᱸᱫᱚ ᱛᱟᱨᱟᱥ ᱫᱚ ᱛᱤ ᱛᱮᱫᱚ ᱚᱦᱚᱢ ᱫᱟᱯᱟᱞ ᱠᱮᱭᱟ᱾ ᱛᱟᱨᱟᱥ ᱢᱟᱨᱥᱟᱞ ᱫᱚ ᱰᱤᱜᱽ ᱰᱤᱜᱽ ᱢᱟᱨᱥᱟᱞ ᱞᱟᱹᱜᱤᱫ ᱜᱮ᱾ ᱡᱚᱛᱚ ᱥᱟᱶᱛᱟ ᱨᱮᱜᱮ ᱜᱩᱱᱤᱡᱚᱱ ᱠᱚ ᱡᱟᱱᱟᱢᱚᱜᱼᱟ᱾ ᱚᱠᱟ ᱜᱩᱱ ᱫᱚ ᱩᱱᱠᱩᱣᱟᱜ ᱡᱟᱱᱟᱢ ᱥᱟᱞᱟᱜ ᱜᱮ᱾ ᱚᱱᱠᱟᱱ ᱜᱩᱱ ᱚᱠᱚᱭᱟᱜ, ᱩᱱᱤ ᱫᱚ ᱚᱠᱛᱚ ᱱᱟᱹᱯᱤᱛ ᱦᱟᱨᱟ ᱨᱟᱠᱟᱵ ᱞᱟᱹᱜᱤᱫ ᱞᱟᱹᱠᱛᱤᱭᱟᱜ ᱧᱟᱢ ᱞᱮᱠᱷᱟᱱ ᱜᱮ ᱟᱞᱟᱜᱽ ᱵᱟᱞᱟᱜᱽ ᱰᱟᱹᱨ ᱠᱟᱛᱮ ᱦᱮᱥᱮᱡ ᱥᱮᱠᱮᱡ ᱦᱟᱹᱨᱭᱟᱹᱲᱚᱜᱼᱟ᱾ ᱥᱟᱶᱛᱟ ᱥᱚᱢᱟᱡᱽ ᱨᱮᱦᱚᱸ ᱟᱹᱰᱤ ᱞᱮᱠᱟᱱ ᱜᱩᱱᱚᱢᱟᱱ ᱢᱟᱱ ᱢᱟᱱᱚᱛᱟᱱ ᱦᱚᱲ ᱢᱮᱱᱟᱜ ᱠᱚᱣᱟ᱾ ᱩᱱᱠᱩ ᱠᱚᱣᱟᱜ ᱯᱨᱚᱛᱤᱵᱷᱟ ᱥᱮ ᱴᱮᱞᱮᱱᱴ ᱫᱚ ᱟᱹᱰᱤ ᱟᱭᱢᱟ ᱞᱮᱠᱟ᱾ ᱚᱠᱚᱭᱟᱜ ᱮᱱᱮᱡ ᱥᱮᱨᱮᱧ, ᱨᱩ ᱚᱨᱚᱝ, ᱚᱞᱚᱜ ᱯᱟᱲᱦᱟᱣ ᱥᱟᱶ ᱦᱩᱱᱟᱹᱨ ᱠᱟᱹᱨᱤᱜᱚᱞ, ᱥᱮᱪᱮᱫ ᱥᱟᱶᱦᱮᱫ ᱥᱟᱬᱮᱥ ᱟᱨᱦᱚᱸ ᱛᱤᱱᱟᱹᱜᱼᱟ᱾ ᱴᱮᱞᱮᱱᱴ ᱫᱚ ᱵᱟᱝ ᱫᱟᱱᱟᱝᱚᱜᱼᱟ, ᱴᱮᱞᱮᱱᱴ ᱫᱚ ᱥᱚᱫᱚᱨᱚᱜ ᱜᱮᱭᱟ᱾ ᱚᱱᱟ ᱫᱚ ᱦᱩᱰᱤᱧ ᱦᱚᱲᱟᱜ ᱦᱚᱸ ᱛᱟᱦᱮᱸ ᱫᱟᱲᱮᱭᱟᱜ ᱜᱮᱭᱟ, ᱦᱟᱯᱲᱟ ᱦᱚᱲᱟᱜ ᱦᱚᱸ ᱛᱟᱦᱮᱱ ᱜᱮᱭᱟ᱾ ᱚᱱᱟ ᱴᱮᱞᱮᱱᱴ ᱡᱚᱛᱚᱱ ᱡᱚᱜᱟᱣ, ᱢᱟᱱ ᱢᱟᱱᱚᱛ ᱮᱢ ᱨᱮᱱᱟᱜ ᱫᱟᱭ ᱫᱟᱭᱤᱛᱛᱚ ᱥᱟᱶᱛᱟ ᱢᱟᱹᱱᱢᱤᱭᱟᱜ ᱦᱚᱸ᱾ ᱥᱟᱶᱛᱟ ᱨᱮᱱ ᱢᱟᱹᱱᱢᱤ ᱢᱩᱫᱽ ᱠᱷᱚᱱ ᱴᱮᱞᱮᱱᱴ ᱥᱮᱸᱫᱽᱨᱟ ᱚᱰᱚᱝ ᱦᱚᱸ ᱥᱟᱶᱛᱟ ᱢᱟᱹᱱᱢᱤᱭᱟᱜ ᱠᱟᱹᱢᱤ ᱠᱟᱱ ᱜᱮᱭᱟ᱾ ᱱᱮᱥᱟᱜ ᱦᱩᱞ ᱢᱟᱦᱟ ᱢᱟᱱᱟᱣ ᱵᱟᱛᱟᱣ ᱚᱠᱛᱚ ᱨᱮᱦᱚᱸ ᱴᱮᱞᱮᱱᱴ ᱥᱮᱸᱫᱽᱨᱟ ᱨᱮᱱᱟᱜ ᱠᱩᱨᱩᱢᱩᱴᱩ ᱦᱩᱭ ᱟᱠᱟᱱᱟ᱾ ᱚᱱᱠᱟᱱᱤᱡ ᱜᱮ ᱢᱤᱫ talent. Morning. My name is Homsri Ragni Besra from Jorhat, Assam. Today is 30 June. We the Santhal community are celebrates Hul Dibas on this day every year. Today I trying to sing a Hul song. Before I sing the Hul song, I like to tell you a few lines Santhal Hul and its leaders. The meaning of Hul is revolution. Santhals were very laborious. They started to produce huge amount of grains and were very happy at Daminiko. But after the first half of 19th century, the position started to change. The Asuras and the businessmen reached in Terrible tortures of these cruel people excited Santals to initiate a revolution. Sidhu and Kanhu were the leaders of this revolution. 1855, two Santali rebel leaders, Sidhu and Kanhu, along with Chand and Bhairo, mobilized about 10,000 Santals and declared a rebellion against British colonists. Now I Now I sing the Hul song. 1855। ᱥᱟᱱᱛᱟᱲ ᱥᱟᱶᱛᱟ ᱨᱮ ᱵᱷᱮᱯᱮᱜᱮᱫ ᱛᱮᱭᱟᱨᱮᱫ ᱠᱚ ᱵᱤᱨᱩᱫᱽ ᱨᱮ ᱠᱚᱰᱨᱟ ᱵᱮᱵᱚᱥᱛᱟ ᱦᱟᱛᱟᱣ, ᱥᱟᱱᱛᱟᱲᱤ ᱥᱮᱪᱮᱫ ᱞᱟᱹᱜᱤᱫ ᱟᱞᱟᱫᱟ ᱵᱳᱨᱰ ᱛᱮᱭᱟᱨ, ᱥᱚᱨᱠᱟᱨᱤ ᱥᱩᱡᱳᱜᱽ ᱥᱩᱵᱤᱫᱷᱟ ᱥᱟᱱᱛᱟᱲ ᱦᱚᱲ ᱴᱷᱮᱱ ᱥᱚᱴᱷᱤᱠ ᱵᱷᱟᱵᱽᱛᱮ ᱥᱮᱴᱮᱨᱚᱜ ᱠᱟᱱᱟ ᱥᱮ ᱵᱟᱝ, ᱢᱤᱫ ᱟᱹᱛᱩ ᱢᱤᱫ ᱢᱟᱹᱡᱷᱤ ᱢᱤᱫ ᱱᱟᱭᱠᱮ ᱢᱤᱫ ᱡᱟᱦᱮᱨ, ᱯᱷᱮᱠ ST certificate ᱥᱟᱢᱟᱝ ᱨᱮ ᱫᱚᱦᱚ ᱠᱟᱛᱮ ᱦᱟᱯᱮᱱ ᱫᱤᱱ ᱨᱮ ᱞᱟᱹᱲᱦᱟᱹᱭ ᱠᱟᱹᱢᱤ ᱦᱚᱨᱟ ᱥᱟᱯᱲᱟᱣ, ᱯᱚᱧᱪᱚᱢ ᱛᱚᱯᱚᱥᱤᱞ ᱤᱫᱤ ᱠᱟᱛᱮ ᱟᱸᱫᱳᱲ ᱞᱟᱹᱜᱤᱫ ᱥᱟᱯᱲᱟᱣ᱾ ᱱᱚᱝᱠᱟᱱ ᱟᱭᱢᱟ ᱱᱟᱯᱟᱭ ᱥᱟᱛᱟᱢ ᱠᱚ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱫᱤᱱᱤᱯᱩᱨ ᱥᱚᱫᱚᱨ ᱛᱚᱞᱟᱴ ᱯᱟᱦᱴᱟ ᱠᱷᱚᱱ ᱢᱮᱫᱤᱱᱤᱯᱩᱨ ᱥᱚᱫᱚᱨ ᱛᱚᱞᱟᱴ 50 ᱯᱤᱲ ᱵᱚᱰᱤ ᱠᱚ ᱟᱛᱮ ᱥᱟᱞᱵᱚᱱᱤ ᱵᱷᱚᱸᱡᱽ ᱢᱩᱞᱩᱠ ᱫᱤᱥᱤᱭᱚ ᱵᱟᱠᱷᱳᱞ ᱯᱟᱨᱚᱢᱮᱱ 4 ᱡᱩᱞᱟᱭ 2021 ᱢᱟᱹᱦᱤᱛ ᱦᱤᱞᱳᱜ ᱥᱤᱸᱜᱟᱹᱲ 7 ᱵᱟᱡᱟᱜ ᱚᱠᱛᱮ ᱢᱤᱫ ᱥᱮᱪᱮᱫ ᱟᱱᱟᱜ ᱜᱟᱞᱢᱟᱨᱟᱣ ᱟᱠᱷᱲᱟ ᱦᱩᱭᱮᱱᱟ᱾ ᱥᱟᱹᱜᱩᱱᱟᱱ ᱱᱚᱣᱟ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱯᱟᱨᱟᱱᱤᱠ ᱚᱨᱡᱩᱱ ᱦᱮᱢᱵᱽᱨᱚᱢ, ᱫᱤᱞᱤᱯ ᱢᱟᱱᱰᱤ ᱡᱮᱞᱟ ᱡᱚᱜᱽ ᱯᱟᱨᱜᱟᱱᱟ, ᱢᱚᱱᱳᱨᱚᱧᱡᱚᱱ ᱢᱩᱨᱢᱩ ᱡᱮᱞᱟ ᱡᱚᱜᱽ ᱯᱟᱨᱜᱟᱱᱟ, ᱥᱩᱵᱳᱫᱷ ᱦᱮᱢᱵᱽᱨᱚᱢ ᱡᱮᱞᱟ ᱯᱟᱨᱟᱱᱤᱠ, ᱡᱷᱟᱵᱩ ᱥᱤᱝ ᱢᱩᱨᱢᱩ ᱯᱚᱱᱚᱛ ᱥᱩᱥᱟᱹᱨᱤᱭᱟᱹ ᱮᱢᱟᱱ ᱠᱚ ᱢᱮᱱᱛᱮ ᱯᱨᱚᱫᱤᱯ ᱦᱮᱢᱵᱽᱨᱚᱢᱟᱜ ᱢᱤᱫ ᱰᱚᱜᱚᱨ ᱛᱟᱞᱟᱛᱮ ᱵᱟᱰᱟᱭ ᱟᱠᱟᱱᱟ᱾ ᱪᱟᱞᱟᱣᱮᱱ 3 ᱡᱩᱞᱟᱭ 2021 ᱢᱟᱹᱦᱤᱛ ᱦᱤᱞᱳᱜ ᱯᱚᱥᱪᱤᱢ ᱵᱚᱨᱫᱷᱚᱢᱟᱱ ᱡᱮᱞᱟ ᱨᱟᱠᱷᱟᱵᱚᱱ ᱨᱮ ᱱᱟᱞᱟ ᱤᱫᱤ ᱠᱟᱛᱮ ᱡᱟᱦᱟᱸ ᱜᱷᱚᱴᱚᱱᱟ ᱦᱩᱭ ᱞᱮᱱ, ᱚᱱᱟ ᱤᱫᱤ ᱠᱟᱛᱮ 5 ᱡᱩᱞᱟᱭ ᱦᱤᱞᱳᱜ ᱫᱩᱨᱜᱟᱯᱩᱨ ᱯᱷᱚᱨᱤᱫᱯᱩᱨ ᱵᱞᱚᱠ ᱨᱮᱱ BDO, Faridpur ᱛᱷᱟᱱᱟ ᱯᱩᱞᱤᱥ ᱯᱚᱧᱪᱟᱭᱮᱛ ᱨᱮᱱ ᱥᱚᱸᱜᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱨᱟᱹᱥᱤᱭᱟᱹ ᱠᱚ ᱟᱨ ᱨᱟᱠᱷᱟᱵᱚᱱ ᱟᱛᱳ ᱨᱮᱱ ᱦᱚᱲ ᱦᱚᱯᱚᱱ ᱠᱚ ᱥᱟᱞᱟ ᱜᱚᱴᱟᱭ ᱞᱟᱹᱜᱤᱫ ᱢᱤᱫ ᱫᱩᱯᱲᱩᱵ ᱛᱟᱦᱮᱸ ᱠᱟᱱᱟ᱾ ᱱᱚᱣᱟ ᱫᱩᱯᱲᱩᱵ ᱨᱮ ᱢᱤᱫ ᱠᱚᱢᱤᱴᱤ ᱵᱮᱱᱟᱣ ᱨᱮᱱᱟᱜ ᱠᱟᱛᱷᱟ ᱨᱟᱠᱟᱵ ᱦᱮᱡ ᱟᱠᱟᱱᱟ᱾ ᱱᱚᱣᱟ ᱠᱚᱢᱤᱴᱤ ᱫᱚ ᱚᱱᱟ ᱮᱞᱟᱠᱟ ᱨᱮᱱ ᱟᱹᱫᱤᱵᱟᱹᱥᱤ ᱥᱟᱱᱛᱟᱲ ᱦᱚᱯᱚᱱ ᱠᱚᱣᱟᱜ ᱵᱷᱟᱜᱮ ᱵᱟᱹᱲᱤᱡ ᱵᱟᱱᱟᱨ ᱥᱮᱫ ᱛᱩᱱᱠᱷᱤ ᱛᱚᱞᱟᱥ ᱮ ᱫᱚᱦᱚᱭᱟ᱾ ᱱᱚᱣᱟ ᱠᱚᱢᱤᱴᱤ ᱨᱮ ᱯᱨᱚᱥᱟᱥᱚᱱ, ᱵᱞᱚᱠ ᱯᱚᱧᱪᱟᱭᱮᱛ, ᱜᱟᱶᱛᱟ ᱨᱮᱱ ᱟᱨ ᱟᱛᱳ ᱥᱮᱱ ᱠᱷᱚᱱ ᱢᱟᱹᱡᱷᱤ ᱵᱟᱵᱟ ᱥᱟᱶᱛᱮ ᱛᱷᱚᱲᱟ ᱦᱚᱲ ᱥᱮᱞᱮᱫ ᱠᱚ ᱛᱟᱦᱮᱱᱟ ᱢᱮᱱᱛᱮ ᱠᱚ ᱞᱟᱹᱭ ᱥᱚᱫᱚᱨ ᱟᱠᱟᱫᱟ᱾ ᱚᱱᱟ ᱫᱩᱯᱲᱩᱵ ᱨᱮ ᱯᱚᱧᱪᱟᱭᱮᱛ, ᱵᱞᱚᱠ ᱟᱨ ᱯᱩᱞᱤᱥ ᱯᱨᱚᱥᱟᱥᱚᱱ ᱠᱚ ᱞᱟᱹᱭ ᱠᱮᱫᱟ ᱡᱮ ᱪᱟᱞᱟᱣᱮᱱ 3 ᱡᱩᱞᱟᱭ ᱦᱤᱞᱳᱜ ᱚᱠᱟ ᱠᱟᱹᱢᱤ ᱦᱚᱨᱟ ᱮᱦᱚᱵ ᱞᱮᱱ, ᱚᱱᱟ ᱢᱟᱲᱟᱝ ᱟᱛᱳ ᱨᱮᱱ ᱠᱚ ᱥᱚᱸᱜᱮ ᱫᱩᱯᱲᱩᱵ ᱜᱟᱯᱟᱞᱢᱟᱨᱟᱣ ᱟᱹᱰᱤ ᱡᱟᱹᱨᱩᱲ ᱛᱟᱦᱮᱸ ᱠᱟᱱᱟ᱾ ᱢᱟᱲᱟᱝ ᱨᱮ ᱟᱛᱳ ᱦᱚᱲ ᱠᱚ ᱥᱟᱶ ᱫᱩᱯᱲᱩᱵ ᱦᱩᱭ ᱞᱮᱱᱠᱷᱟᱱ ᱛᱮᱦᱮᱧ ᱱᱩᱱᱟᱹᱜ ᱢᱟᱨᱟᱝ ᱮᱴᱠᱮᱴᱚᱬᱮ ᱵᱟᱝ ᱛᱮᱭᱟᱨ ᱠᱚᱜᱼᱟ᱾ BDO ᱥᱟᱦᱮᱵᱽ ᱞᱟᱹᱭ ᱠᱮᱫᱟ, ᱟᱹᱫᱤᱵᱟᱹᱥᱤ ᱥᱟᱱᱛᱟᱲ ᱟᱛᱳ ᱥᱩᱨ ᱥᱩᱯᱩᱨ ᱥᱚᱨᱠᱟᱨᱤ ᱠᱟᱹᱢᱤ ᱦᱚᱨᱟ ᱮᱛᱚᱦᱚᱵ ᱢᱟᱲᱟᱝ ᱟᱛᱳ ᱦᱚᱲ ᱠᱚ ᱥᱚᱸᱜᱮ ᱫᱩᱯᱲᱩᱵ ᱟᱨ ᱜᱟᱯᱟᱞᱢᱟᱨᱟᱣ ᱦᱩᱭ ᱦᱚᱪᱚᱭ ᱟᱹᱰᱤ ᱡᱟᱹᱨᱩᱲ ᱠᱟᱱᱟ, ᱪᱮᱫᱟᱜ ᱥᱮ ᱩᱱᱠᱩᱣᱟᱜ ᱵᱟᱰᱟᱭ ᱫᱚᱨᱠᱟᱨ ᱢᱮᱱᱟᱜᱼᱟ᱾ ᱯᱩᱞᱤᱥ ᱯᱨᱚᱥᱟᱥᱚᱱ ᱦᱚᱸᱠᱚ ᱞᱟᱹᱭ ᱟᱠᱟᱫᱟ, ᱮᱯᱮᱨ ᱦᱮᱸᱰᱮᱡ ᱵᱟᱝ ᱠᱟᱛᱮ ᱟᱞᱮ ᱵᱟᱲᱟᱭ ᱦᱚᱪᱚ ᱞᱮᱯᱮ, ᱟᱯᱮ ᱥᱚᱸᱜᱮ ᱥᱟᱱᱟᱢ ᱚᱠᱛᱚ ᱢᱮᱱᱟᱜ ᱞᱮᱭᱟ᱾ ᱟᱞᱮ ᱦᱚᱛᱮᱛᱮ ᱛᱤᱱᱨᱮ ᱵᱟᱝ ᱦᱩᱭᱩᱜᱼᱟ, ᱩᱱ ᱫᱚ ᱟᱯᱮ ᱡᱟᱦᱟᱸ ᱜᱮᱯᱮ ᱪᱮᱠᱟᱭᱟ, ᱟᱞᱮᱭᱟᱜ ᱢᱮᱱ ᱨᱮᱱᱟᱜ ᱪᱮᱫ ᱦᱚᱸ ᱵᱟᱝ ᱛᱟᱦᱮᱱᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱟᱵᱚ ᱫᱚ ᱛᱤᱱ ᱫᱤᱱ ᱦᱮᱱᱟᱜ ᱵᱚᱱᱟ, ᱟᱵᱚ ᱫᱚ ᱨᱮᱸᱜᱮᱡ ᱦᱚᱲ ᱡᱟᱭᱜᱟ ᱡᱚᱢᱤ ᱵᱟᱵᱚᱱ ᱠᱤᱨᱤᱧ ᱫᱟᱲᱮᱭᱟᱜᱼᱟ, ᱛᱚᱵᱮ ᱢᱮᱱᱟ ᱡᱮ ᱚᱱᱟ ᱵᱟᱹᱭᱦᱟᱹᱲ ᱥᱮᱫ ᱠᱚ ᱤᱫᱤ ᱦᱚᱪᱚᱣᱟᱜᱼᱟ, ᱥᱤᱫᱷᱟᱹ ᱥᱮᱫ, ᱟᱵᱚ ᱥᱮᱫ᱾ ᱛᱟᱦᱚᱞᱮ ᱱᱚᱣᱟ ᱚᱱᱟ ᱡᱩᱫᱤ ᱟᱵᱚ ᱵᱚᱱ ᱛᱟᱦᱚᱞᱮ ᱚᱱᱟ ᱫᱚ ᱞᱟᱹᱴᱩ ᱞᱟᱹᱲᱦᱟᱹᱭ ᱞᱟᱹᱜᱤᱫ᱾ ᱡᱟᱭᱜᱟ ᱨᱮᱱᱟᱜ ᱯᱟᱥ ᱠᱚ ᱟᱨ ᱚᱱᱟ ᱠᱚ ᱟᱭᱢᱟ ᱟᱭᱢᱟ ᱠᱤᱪᱷᱩ ᱢᱮᱱᱟᱜᱼᱟ, ᱚᱱᱟ ᱠᱚ ᱴᱟᱠᱟ ᱫᱚ ᱚᱱᱛᱮ ᱫᱚ ᱵᱟᱝ ᱪᱟᱞᱟᱜ ᱠᱟᱱᱟ᱾ ᱛᱚ ᱟᱵᱚ ᱛᱚᱨᱚᱯ ᱠᱷᱚᱱ ᱱᱚᱣᱟ ᱯᱨᱚᱥᱛᱟᱵ ᱫᱚᱦᱚ ᱦᱩᱭᱱᱟ ᱡᱮ ᱟᱞᱮ ᱫᱚ ᱨᱟᱡᱽᱡᱚ ᱥᱚᱨᱠᱟᱨᱟᱜ ᱡᱩᱫᱤ ᱠᱳᱱᱳ ᱩᱱᱱᱚᱭᱚᱱᱢᱩᱞᱚᱠ ᱠᱟᱹᱢᱤ ᱦᱤᱡᱩᱜ, ᱛᱟᱦᱚᱞᱮ ᱟᱞᱮ ᱫᱚ ᱱᱚᱣᱟ ᱞᱮ ᱪᱟᱹᱭᱟ ᱡᱮ ᱚᱱᱟ ᱠᱟᱹᱢᱤ ᱦᱩᱭ ᱦᱚᱪᱚᱱ ᱢᱟ, ᱠᱤᱱᱛᱩ ᱟᱞᱮᱭᱟᱜ ᱠᱷᱚᱭ ᱠᱷᱚᱛᱤ ᱠᱟᱛᱮ ᱫᱚ ᱵᱟᱝ᱾ ᱟᱞᱮᱭᱟᱜ ᱠᱷᱚᱭ ᱠᱷᱚᱛᱤ ᱡᱟᱛᱮ ᱵᱟᱝ ᱦᱩᱭᱩᱜ, ᱛᱟᱨᱯᱚᱨᱮ ᱡᱩᱫᱤ ᱟᱯᱮ ᱯᱮ ᱠᱚᱨᱟᱣ ᱯᱮ ᱪᱟᱹᱭ ᱛᱟᱵᱚᱱ, ᱛᱟᱦᱚᱞᱮ ᱚᱱᱟᱨᱮ ᱟᱞᱮ ᱜᱚᱲᱚ ᱞᱮ ᱮᱢ ᱫᱟᱲᱮᱭᱟᱯᱮᱭᱟ᱾ ᱠᱤᱱᱛᱩ ᱟᱞᱮᱭᱟᱜ ᱚᱲᱟᱜ ᱫᱩᱣᱟᱹᱨ ᱨᱟᱪᱟ ᱤᱭᱟᱹ ᱠᱚ ᱱᱚᱣᱟ ᱠᱚᱯᱮ ᱪᱟᱵᱟᱭ ᱦᱚᱪᱚᱭᱮᱫ ᱛᱟᱞᱮᱭᱟᱯᱮ, ᱱᱚᱥᱴᱚᱭ ᱛᱟᱞᱮᱭᱟᱯᱮ, ᱟᱨ ᱟᱞᱮ ᱚᱱᱟ ᱠᱚ ᱡᱤᱱᱤᱥ ᱨᱮ ᱜᱚᱲᱚ ᱞᱮ ᱮᱢᱚᱜᱼᱟ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱛᱚ ᱡᱟᱭ ᱦᱳᱠ, ᱟᱞᱮ ᱛᱚᱨᱚᱯ ᱠᱷᱚᱱ ᱱᱚᱣᱟ ᱯᱨᱚᱥᱛᱟᱵ ᱮᱢ ᱦᱩᱭᱱᱟ ᱡᱮ ᱛᱟᱦᱚᱞᱮ ᱚᱸᱰᱮ ᱢᱤᱫᱴᱮᱱ ᱠᱚᱢᱤᱴᱤ ᱜᱚᱴᱷᱚᱱ ᱦᱚᱪᱚᱱ, ᱚᱱᱟ ᱠᱚᱢᱤᱴᱤ ᱨᱮᱱ ᱟᱯᱮ ᱨᱮᱱ ᱦᱚᱲ ᱦᱚᱸᱠᱚ ᱛᱟᱦᱮᱱᱟ, ᱟᱞᱮ ᱨᱮᱱ ᱦᱚᱲ ᱦᱚᱸᱠᱚ ᱛᱟᱦᱮᱱᱟ, ᱮᱵᱚᱝ ᱵᱟᱱᱟ ᱦᱚᱲ ᱢᱤᱞᱟᱹᱣ ᱠᱟᱛᱮ ᱚᱸᱰᱮ ᱠᱟᱹᱢᱤ ᱡᱟᱛᱮ ᱦᱩᱭᱩᱜ, ᱚᱱᱟ ᱠᱚ ᱧᱮᱞᱟ, ᱮᱵᱚᱝ ᱱᱚᱝᱠᱟ ᱠᱟᱹᱢᱤ ᱦᱩᱭᱩᱜ ᱢᱟ ᱡᱮ ᱟᱞᱮ ᱨᱮᱱ ᱦᱚᱲᱟᱜ ᱦᱚᱸ ᱠᱷᱚᱛᱤ ᱵᱟᱝ ᱦᱩᱭᱩᱜ ᱟᱨ ᱟᱯᱮᱭᱟᱜ ᱡᱟ ᱯᱨᱚᱡᱮᱠᱴ ᱠᱟᱱᱟ, ᱚᱱᱟ ᱟᱯᱮ ᱯᱨᱚᱡᱮᱠᱴ ᱨᱮ ᱡᱟᱛᱮ ᱚᱱᱟ ᱯᱮ ᱵᱮᱱᱟᱣ ᱫᱟᱲᱮᱭᱟᱜ᱾ ᱛᱚ ᱮᱵᱟᱨᱮ ᱟᱵᱚ ᱯᱟᱦᱴᱟ ᱠᱷᱚᱱ ᱯᱟᱸᱪ-ᱪᱷᱚ ᱡᱚᱱᱟᱜ ᱢᱤᱫᱴᱮᱡ ᱧᱩᱛᱩᱢ ᱟᱵᱚ ᱚᱱᱟ ᱠᱚᱢᱤᱴᱤ ᱨᱮ ᱫᱚᱦᱚ ᱦᱩᱭᱩᱜ ᱛᱟᱵᱚᱱᱟ, ᱡᱟᱦᱟᱸᱭ ᱫᱚ ᱩᱱᱠᱩ ᱥᱟᱶᱛᱮ ᱢᱮᱥᱟᱞ ᱠᱟᱛᱮ ᱚᱱᱟ ᱡᱟᱭᱜᱟ ᱯᱮ ᱧᱮᱞ ᱛᱟᱵᱚᱱᱟ ᱯᱮ, ᱡᱟᱭᱜᱟ ᱯᱮ ᱢᱟᱯ ᱡᱳᱠ ᱨᱮᱯᱮ ᱛᱟᱦᱮᱱ ᱛᱟᱵᱚᱱᱟ ᱯᱮ, ᱮᱵᱚᱝ ᱟᱵᱚ ᱦᱚᱲᱟᱜ ᱚᱸᱰᱮ ᱛᱤᱱᱟᱹᱜ ᱫᱷᱟᱹᱵᱤᱡ ᱡᱟᱭᱜᱟ ᱠᱟᱱᱟ, ᱚᱱᱟ ᱡᱟᱭᱜᱟ ᱵᱟᱫ ᱠᱟᱛᱮ ᱡᱟ ᱡᱟᱭᱜᱟ ᱵᱟᱧᱪᱟᱜ ᱠᱟᱱᱟ ᱩᱱᱠᱩ ᱠᱚᱣᱟᱜ, ᱚᱱᱟ ᱠᱚ ᱡᱟᱭᱜᱟ ᱨᱮ ᱩᱱᱠᱩ ᱯᱟᱨᱠ ᱥᱮ ᱡᱟᱦᱟᱱᱟᱜ ᱜᱮ ᱵᱮᱱᱟᱣ ᱠᱚ ᱪᱟᱹᱭᱮᱫᱟ, ᱚᱱᱟ ᱠᱚ ᱵᱮᱱᱟᱣ ᱦᱚᱪᱚᱭᱟ᱾ ᱮᱵᱚᱝ ᱟᱵᱚ ᱱᱚᱰᱮ ᱡᱟᱦᱟᱸᱭ ᱠᱚᱠᱚ ᱛᱟᱦᱮᱱᱟ, ᱚᱱᱟ ᱫᱚ ᱟᱯᱮ ᱱᱚᱣᱟ ᱫᱷᱟᱨᱮ ᱯᱟᱥᱮ ᱴᱚᱞᱟ ᱨᱮᱱ ᱠᱚᱯᱮ ᱵᱟᱪᱷᱟᱣ ᱠᱚᱣᱟ ᱯᱮ, ᱚᱱᱟ ᱴᱚᱞᱟ ᱨᱮᱱ ᱢᱟᱹᱡᱷᱤ ᱵᱟᱵᱟ ᱫᱚ ᱮᱠᱫᱚᱢ ᱪᱟᱹᱭ ᱜᱮ ᱪᱟᱹᱭ, ᱟᱨ ᱮᱠᱮᱱ ᱵᱟᱵᱟ ᱦᱚᱲ ᱟᱞᱚᱯᱮ ᱛᱟᱦᱮᱱ ᱛᱟᱵᱚᱱᱟ, ᱵᱟᱨᱭᱟ ᱜᱟᱱ ᱫᱚ ᱠᱚᱢ ᱥᱮ ᱠᱚᱢ ᱜᱚᱜᱚ ᱦᱚᱲ ᱦᱚᱸᱯᱮ ᱫᱚᱦᱚ ᱠᱤᱱᱟ᱾ ᱠᱟᱨᱚᱱ ᱵᱟᱵᱟ ᱦᱚᱲ ᱫᱚ ᱵᱟᱞ ᱵᱚᱛᱚᱨ ᱨᱮᱜᱮ ᱢᱚᱱ ᱪᱮᱧᱡᱽ ᱜᱚᱫᱚᱜ ᱛᱟᱭᱟ, ᱟᱨ ᱜᱚᱜᱚ ᱦᱚᱲᱟᱜ ᱫᱚ ᱟᱵᱚ ᱡᱚᱛᱚ ᱡᱟᱦᱟᱸᱭ ᱵᱟ ᱦᱳᱠ, ᱜᱚᱜᱚ ᱦᱚᱲ ᱫᱚ ᱵᱟᱨ ᱵᱳᱛᱚᱞ ᱦᱟᱺᱰᱤ ᱛᱮᱫᱚ ᱢᱚᱱ ᱵᱟᱠᱚ ᱯᱚᱨᱤᱵᱚᱨᱛᱚᱱ ᱫᱟᱲᱮᱭᱟᱜᱼᱟ᱾ ᱚᱱᱟᱛᱮ ᱜᱚᱜᱚ ᱦᱚᱲ ᱦᱚᱸ ᱵᱟᱨᱭᱟ ᱜᱟᱱ ᱠᱚᱢ ᱥᱮ ᱠᱚᱢ ᱯᱮ ᱫᱚᱦᱚ ᱠᱤᱱᱟ, ᱵᱟᱨᱭᱟ ᱡᱩᱫᱤ ᱜᱚᱜᱚ ᱦᱚᱲ ᱯᱮ ᱫᱚᱦᱚ ᱠᱤᱱᱟ, ᱛᱚ ᱯᱮᱭᱟ ᱵᱟᱠᱷᱟᱱ ᱯᱩᱱᱭᱟ ᱫᱚ ᱵᱟᱵᱟ ᱦᱚᱲ ᱠᱚ ᱛᱟᱦᱮᱸ ᱦᱚᱪᱚᱱ᱾ ᱮᱵᱟᱨᱮ ᱚᱱᱟ ᱠᱚᱢᱤᱴᱤ ᱵᱮᱱᱟᱣ ᱠᱟᱛᱮ ᱟᱯᱮ ᱜᱟᱯᱟ ᱵᱟᱠᱷᱟᱱ ᱢᱮᱭᱟᱝ ᱠᱷᱚᱡ ᱜᱮ ᱚᱱᱟ ᱡᱟᱭᱜᱟ ᱠᱚ ᱡᱚᱠᱷᱚᱱ ᱢᱟᱯ ᱡᱳᱠ ᱦᱩᱭᱩᱜᱼᱟ, ᱧᱮᱞ ᱦᱩᱭᱩᱜᱼᱟ, ᱚᱱᱟᱨᱮ ᱟᱯᱮ ᱟᱯᱮᱭᱟᱜ ᱨᱟᱭ ᱯᱮ ᱮᱢᱟ᱾ ᱮᱵᱚᱝ ᱦᱮᱸ, ᱛᱮᱦᱮᱧ ᱟᱹᱭᱩᱵ ᱵᱮᱨ ᱜᱮ ᱚᱱᱟ ᱧᱩᱛᱩᱢ ᱯᱮ ᱮᱢᱟ, ᱮᱵᱚᱝ ᱚᱱᱟᱨᱮ ᱢᱤᱫᱴᱮᱱ ᱨᱮᱡᱩᱞᱮᱥᱚᱱ ᱯᱟᱥᱚᱜᱼᱟ᱾ ᱚᱱᱟ ᱠᱚᱢᱤᱴᱤ ᱡᱟᱦᱟᱸ ᱜᱚᱴᱷᱚᱱᱚᱜ ᱠᱟᱱᱟ, ᱚᱱᱟ ᱨᱮ ᱢᱤᱫᱴᱮᱱ ᱨᱮᱡᱩᱞᱮᱥᱚᱱ ᱯᱟᱥᱚᱜᱼᱟ, ᱚᱱᱟᱨᱮ ᱟᱯᱮ ᱠᱚᱣᱟᱜ ᱥᱟᱭᱤᱱ ᱛᱟᱦᱮᱱᱟ᱾ ᱚᱛᱚᱭᱮᱵ ᱟᱯᱮ ᱯᱮ ᱥᱟᱭᱤᱱᱟ, ᱚᱱᱟ ᱥᱟᱭᱤᱱ ᱞᱟᱦᱟᱨᱮ ᱪᱮᱫ ᱚᱞ ᱢᱮᱱᱟᱜᱼᱟ, ᱚᱱᱟ ᱫᱚ ᱚᱵᱚᱥᱥᱳᱭ ᱯᱮ ᱧᱮᱞ ᱛᱟᱵᱚᱱᱟ, ᱪᱮᱫ ᱚᱞ ᱢᱮᱱᱟᱜᱼᱟ᱾ ᱵᱟᱠᱷᱟᱡ ᱱᱚᱣᱟ ᱱᱚᱰᱮ ᱥᱚᱵ ᱜᱮ ᱴᱷᱤᱠ ᱜᱮᱭᱟ, ᱨᱮᱡᱩᱞᱮᱥᱚᱱ ᱥᱮᱛᱟᱜ ᱤᱧ ᱟᱹᱜᱩ ᱠᱮᱫᱟ ᱟᱨ ᱤᱧ ᱫᱚ ᱢᱮᱫ ᱡᱟᱹᱯᱤᱫ ᱠᱟᱛᱮᱧ ᱥᱟᱭᱤᱱ ᱠᱮᱫᱟ, ᱪᱮᱫ ᱪᱚ ᱚᱞ ᱢᱮᱱᱟᱜᱼᱟ, ᱪᱮᱫ ᱪᱚ ᱵᱟᱹᱱᱩᱜ, ᱚᱱᱟ ᱵᱟᱹᱧ ᱧᱮᱞ ᱞᱮᱫᱟ, ᱚᱱᱠᱟ ᱡᱮᱱᱚ ᱵᱟᱝ ᱦᱩᱭᱩᱜ᱾ ᱛᱚ ᱛᱤᱦᱤᱧ ᱫᱚ ᱱᱚᱝᱠᱟ ᱜᱮ ᱜᱟᱞᱢᱟᱨᱟᱣ ᱦᱩᱭᱱᱟ᱾ ᱟᱥᱚᱜᱼᱟ ᱡᱮ ᱟᱵᱚᱣᱟᱜ ᱡᱟᱦᱟᱸ ᱚᱸᱰᱮ ᱚᱲᱟᱜ ᱛᱟᱞᱟ ᱨᱮᱠᱚ ᱰᱨᱮᱱ ᱟᱵᱚᱱ ᱠᱟᱱ ᱛᱟᱦᱮᱱᱟ, ᱚᱱᱟ ᱟᱫᱚ ᱵᱟᱝ ᱦᱩᱭᱩᱜᱼᱟ ᱮᱵᱚᱝ ᱟᱵᱚᱣᱟᱜ ᱡᱟᱭᱜᱟ ᱟᱵᱚ ᱵᱚᱱ ᱵᱟᱧᱪᱟᱣ ᱫᱟᱲᱮᱭᱟᱜᱼᱟ᱾ ᱴᱷᱤᱠ ᱟᱪᱷᱮ, ᱟᱫᱚ ᱪᱮᱠᱟ ᱞᱟᱹᱜᱤᱫ ᱯᱮ ᱦᱮᱡ ᱞᱮᱱᱟ? ᱱᱚᱰᱮ ᱟᱞᱮ ᱞᱮ ᱦᱮᱡ ᱞᱮᱱᱟ, ᱱᱚᱰᱮ ᱵᱞᱚᱠ ᱵᱤᱰᱤᱳ ᱚᱯᱷᱤᱥ ᱛᱮ᱾ ᱱᱚᱰᱮ ᱟᱞᱮ ᱨᱟᱠᱷᱟᱵᱚᱱ, ᱤᱪᱷᱟᱹᱯᱩᱨ ᱚᱧᱪᱚᱞ ᱨᱮ ᱨᱟᱠᱷᱟᱵᱚᱱ ᱨᱮ ᱚᱸᱰᱮ ᱢᱤᱫᱴᱟᱝ ᱡᱩᱢᱤ ᱨᱮᱭᱟᱜ ᱥᱚᱢᱚᱥᱥᱟ ᱛᱟᱦᱮᱸ ᱠᱟᱱᱟ᱾ ᱡᱮᱢᱚᱱ ᱚᱸᱰᱮ ᱟᱵᱚ ᱦᱚᱲ ᱦᱚᱯᱚᱱ ᱚᱸᱰᱮ ᱠᱚ ᱚᱲᱟᱜ ᱫᱩᱣᱟᱹᱨ ᱠᱟᱫᱟ᱾ ᱚᱲᱟᱜ ᱫᱩᱣᱟᱹᱨ ᱠᱟᱛᱮ ᱩᱱᱠᱩᱣᱟᱜ ᱨᱟᱪᱟ ᱥᱮᱫ ᱛᱮ ᱚᱱᱟ ᱰᱨᱮᱱ ᱠᱚ ᱯᱷᱮᱲᱟᱣ ᱮᱫᱟ᱾ ᱥᱚᱨᱠᱟᱨᱤ, ᱱᱚᱛᱮ ᱠᱚ ᱢᱮᱱᱫᱟ ᱥᱚᱨᱠᱟᱨᱤ ᱜᱮ ᱯᱨᱚᱡᱮᱠᱴ ᱦᱩᱭᱩᱜ ᱠᱟᱱᱟ, ᱚᱱᱟ ᱯᱨᱚᱡᱮᱠᱴ ᱞᱟᱹᱜᱤᱫ ᱛᱮ ᱚᱱᱟ ᱟᱫᱚ ᱟᱵᱚ ᱦᱚᱲ ᱦᱚᱯᱚᱱᱟᱜ ᱨᱟᱪᱟ ᱛᱮᱠᱚ ᱚᱱᱟ ᱰᱨᱮᱱ ᱠᱚ ᱯᱷᱮᱲᱟᱣ ᱮᱫᱟ᱾ ᱢᱮᱱᱠᱷᱟᱱ ᱟᱵᱚ ᱦᱚᱲ ᱦᱚᱯᱚᱱ ᱚᱱᱟ ᱠᱚᱠᱚ ᱟᱯᱚᱛᱛᱤᱭᱮᱫᱟ ᱡᱮ ᱟᱞᱮ ᱫᱚ ᱚᱸᱰᱮ ᱫᱚ ᱵᱟᱞᱮ ᱵᱮᱱᱟᱣ ᱦᱚᱪᱚᱣᱟᱜᱼᱟ, ᱟᱞᱮᱭᱟᱜ ᱡᱟᱭᱜᱟ ᱵᱟᱹᱜᱤ ᱠᱟᱛᱮ ᱟᱯᱮ ᱵᱮᱱᱟᱣ ᱛᱟᱵᱚᱱ ᱯᱮ᱾ ᱱᱚᱣᱟ ᱛᱟᱠᱚ ᱟᱵᱚ ᱦᱚᱲ ᱦᱚᱯᱚᱱᱟᱜ ᱫᱟᱹᱵᱤ᱾ ᱚᱱᱟ ᱰᱨᱮᱱ ᱫᱚ ᱛᱤᱥ ᱠᱚ ᱞᱟᱣ ᱠᱟᱜᱼᱟ? ᱚᱱᱟ ᱰᱨᱮᱱ ᱫᱚ ᱦᱩᱭᱱᱟ, 3 ᱫᱤᱱ ᱦᱩᱭᱱᱟ ᱛᱮᱦᱮᱧ ᱱᱤᱭᱟᱹ᱾ 3 ᱫᱤᱱ ᱦᱩᱭ ᱠᱟᱱᱟ᱾ ᱦᱮᱸ᱾ ᱟᱨ ᱱᱤᱛᱚᱜ ᱟᱥᱟᱥ ᱪᱮᱫ ᱠᱚ ᱮᱢᱟᱜ ᱯᱮᱭᱟ? ᱱᱤᱛᱚᱜ ᱟᱥᱟᱥ ᱫᱚ ᱱᱚᱰᱮ ᱟᱞᱮ ᱠᱚ ᱥᱟᱶ ᱠᱚ, ᱟᱵᱚ ᱥᱟᱱᱟᱢ ᱠᱚᱠᱚ ᱫᱩᱲᱩᱵ ᱞᱮᱱᱟ, ᱱᱩᱠᱩ ᱯᱟᱦᱴᱟ ᱠᱷᱚᱱ ᱦᱚᱸ ᱵᱤᱰᱤᱳ ᱥᱟᱦᱮᱵ ᱮ ᱛᱟᱦᱮᱸ ᱠᱟᱱᱟ, ᱵᱤᱮᱞᱟᱨᱳ ᱥᱟᱦᱮᱵ ᱮ ᱛᱟᱦᱮᱸ ᱠᱟᱱᱟ, ᱥᱚᱨᱠᱟᱨᱤ ᱠᱚᱨᱢᱚᱫᱷᱚᱠᱠᱷᱚ ᱠᱚ ᱛᱟᱦᱮᱸ ᱠᱟᱱᱟ᱾ ᱱᱩᱠᱩ ᱠᱚ ᱟᱥᱟᱥ ᱠᱚ ᱮᱢᱟᱫ ᱵᱚᱱᱟ ᱡᱮ ᱟᱯᱮ ᱦᱚᱸ ᱱᱚᱣᱟ ᱨᱮ ᱢᱟᱱᱮ ᱠᱚᱢᱤᱴᱤ ᱜᱚᱴᱷᱚᱱ ᱟᱠᱚ, ᱚᱱᱟ ᱠᱚᱢᱤᱴᱤ ᱜᱚᱴᱷᱚᱱ ᱨᱮ ᱟᱵᱚ ᱱᱚᱣᱟ ᱱᱩᱠᱩ ᱟᱹᱫᱤᱵᱟᱹᱥᱤ ᱯᱟᱲᱟ ᱨᱮᱱ ᱱᱚᱣᱟ ᱯᱟᱸᱪ ᱪᱷᱚ ᱡᱚᱱᱟ ᱠᱚ ᱛᱟᱦᱮᱱᱟ ᱮᱵᱚᱝ ᱟᱠᱚ ᱛᱚᱨᱚᱯ ᱠᱚ ᱛᱟᱦᱮᱱᱟ᱾ ᱟᱨ ᱱᱚᱣᱟ ᱱᱩᱠᱩ ᱡᱟᱦᱟᱸ ᱠᱚ ᱢᱮᱱᱟ ᱩᱱᱠᱩ ᱠᱚ ᱚᱸᱰᱮ ᱚᱱᱟ ᱡᱟᱭᱜᱟ ᱩᱫᱩᱜ ᱠᱟᱛᱮ ᱜᱮ ᱚᱱᱟ ᱠᱟᱹᱢᱤ ᱫᱚ ᱮᱛᱚᱦᱚᱵᱚᱜᱼᱟ᱾ ᱟᱪᱪᱷᱟ, ᱟᱵᱮᱱᱟᱜ ᱧᱩᱛᱩᱢ? ᱟᱹᱞᱤᱧᱟᱜ ᱧᱩᱛᱩᱢ ᱥᱤᱵᱱᱟᱛᱷ ᱴᱩᱰᱩ᱾ 4 ᱡᱩᱞᱟᱭ 2021 ᱢᱟᱹᱦᱤᱛ ᱰᱟᱠᱛᱟᱨ ᱫᱷᱤᱨᱮᱱᱫᱨᱚᱱᱟᱛᱷ ᱢᱩᱨᱢᱩ ᱥᱟᱱᱟᱢ ᱠᱚ ᱵᱟᱹᱜᱤ ᱠᱟᱛᱮ ᱵᱟᱝ ᱨᱩᱣᱟᱹᱲ ᱫᱤᱥᱚᱢ ᱮ ᱥᱮᱴᱮᱨ ᱮᱱᱟ᱾ ᱵᱤᱫᱟᱹᱭ ᱵᱮᱲᱟᱛᱮ ᱩᱢᱮᱨ ᱦᱩᱭ ᱞᱮᱱ ᱛᱟᱭᱟ 45 ᱥᱮᱨᱢᱟ ᱞᱮᱠᱟ᱾ ᱩᱱᱤᱭᱟᱜ ᱡᱟᱱᱟᱢ ᱚᱲᱟᱜ ᱫᱚ ᱵᱟᱸᱠᱩᱲᱟ ᱡᱮᱞᱟ ᱨᱮᱱᱟᱜ ᱨᱟᱭᱯᱩᱨ ᱵᱟᱱᱟᱠᱷᱟᱲᱟᱝ ᱨᱮ᱾ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱠᱷᱚᱱ ᱰᱟᱠᱛᱟᱨᱤ ᱫᱚᱭ ᱯᱟᱲᱦᱟᱣ ᱞᱮᱫᱟ᱾ ᱟᱨ ᱱᱮᱛᱟᱨ ᱫᱚ ᱪᱟᱹᱠᱨᱤ ᱠᱟᱱ ᱛᱟᱦᱮᱱᱟᱭ ᱯᱩᱨᱩᱞᱤᱭᱟ ᱨᱮᱱᱟᱜ ᱢᱟᱱᱵᱟᱡᱟᱨ ᱨᱮᱱᱟᱜ ᱯᱟᱭᱨᱟᱪᱟᱞᱤ ᱥᱟᱥᱛᱷᱚ ᱠᱮᱱᱫᱨᱚ ᱨᱮ᱾ ᱜᱤᱫᱽᱨᱟᱹ ᱥᱚᱝᱥᱟᱨ ᱟᱛᱮ ᱵᱟᱸᱠᱩᱲᱟ ᱵᱟᱡᱟᱨ ᱨᱮᱜᱮᱭ ᱛᱟᱦᱮᱸ ᱠᱟᱱ ᱛᱟᱦᱮᱱᱟ᱾ ᱠᱳᱞᱠᱟᱛᱟ ᱨᱮᱱᱟᱜ ᱵᱟᱝᱜᱩᱨ ᱦᱟᱥᱯᱟᱛᱟᱞ ᱨᱮ ᱠᱳᱨᱳᱱᱟ ᱨᱮᱱᱟᱜ ᱪᱤᱠᱤᱛᱥᱟ ᱪᱟᱞᱟᱜ ᱠᱟᱱ ᱛᱟᱦᱮᱱ ᱛᱟᱭᱟ᱾ ᱚᱸᱰᱮ ᱜᱮ ᱯᱟᱨᱚᱢᱮᱱ 4 ᱡᱩᱞᱟᱭ 2021 ᱢᱟᱹᱦᱤᱛ ᱠᱳᱨᱳᱱᱟ ᱥᱟᱶ ᱞᱟᱹᱲᱦᱟᱹᱭ ᱨᱮ ᱵᱟᱭ ᱫᱟᱲᱮ ᱞᱮᱱᱟ᱾ ᱦᱟᱱᱟ ᱯᱩᱨᱤ ᱪᱟᱞᱟᱣ ᱦᱩᱭᱮᱱ ᱛᱟᱭᱟ᱾ ᱰᱟᱠᱛᱟᱨ ᱫᱷᱤᱨᱮᱱᱫᱨᱚᱱᱟᱛᱷ ᱢᱩᱨᱢᱩ ᱫᱚ ᱯᱟᱹᱴᱷᱩᱣᱟᱹ ᱡᱤᱭᱚᱱ ᱠᱷᱚᱱ ᱥᱟᱨ ᱥᱟᱹᱜᱩᱱ ᱯᱟᱛᱷᱟᱢ ᱨᱮᱱ ᱯᱟᱹᱴᱷᱩᱣᱟᱹᱭ ᱛᱟᱦᱮᱸ ᱠᱟᱱᱟ᱾ ᱪᱟᱹᱠᱨᱤ ᱧᱟᱢ ᱠᱟᱛᱮ ᱥᱟᱨ ᱥᱟᱹᱜᱩᱱ ᱯᱟᱛᱷᱟᱢ ᱨᱮᱱ ᱫᱤᱥ ᱦᱩᱫᱤᱥ ᱛᱮᱭᱤᱡ ᱮ ᱦᱩᱭ ᱞᱮᱱᱟ᱾ ᱥᱟᱨ ᱥᱟᱹᱜᱩᱱ ᱱᱟᱯᱟᱭ ᱛᱮ ᱩᱪᱷᱟᱹᱱ ᱤᱫᱤ ᱨᱮ ᱥᱟᱱᱟᱢ ᱞᱮᱠᱟᱱ ᱜᱚᱲᱚ ᱥᱚᱯᱚᱦᱚᱫ ᱞᱮᱛᱟᱲ ᱜᱮ ᱛᱟᱦᱮᱸ ᱠᱟᱱ ᱛᱟᱭᱟ᱾ ᱵᱟᱹᱜᱤᱭᱟᱫ ᱵᱚᱱ ᱨᱮ ᱚᱲᱟᱜ ᱦᱚᱲ ᱥᱟᱶ ᱥᱟᱨ ᱥᱟᱹᱜᱩᱱ ᱯᱚᱛᱨᱤᱠᱟ ᱜᱷᱟᱨᱚᱸᱡᱽ ᱨᱮᱱ ᱦᱚᱸ ᱫᱩᱠ ᱫᱟᱫᱮᱨ ᱨᱮᱠᱚ ᱯᱟᱲᱟᱣ ᱮᱱᱟ᱾ ᱦᱟᱱᱟ ᱯᱩᱨᱤ ᱨᱮ ᱩᱱᱤᱭᱟᱜ ᱦᱚᱭ ᱡᱤᱣᱤ ᱦᱟᱥᱟ ᱦᱚᱲᱢᱚ ᱥᱩᱠ ᱥᱟᱱᱛᱤ ᱵᱟᱲᱮᱭ ᱧᱟᱢ ᱠᱮᱫ ᱢᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾